ᱥᱟᱱᱟᱢ ᱠᱚ ᱡᱚᱛᱚ ᱠᱚᱜᱮ ᱡᱚᱦᱟᱨ᱾ ᱟᱨ ᱛᱟᱭᱱᱚᱢ ᱥᱮᱫᱟᱜ ᱡᱟᱦᱟᱸ ᱵᱤᱞᱰᱤᱝ ᱯᱮ ᱧᱮᱞᱮᱜᱼᱟ, ᱚᱱᱟ ᱵᱤᱞᱰᱤᱝ ᱧᱮᱞᱛᱮ ᱯᱟᱞᱮ ᱯᱮ ᱴᱷᱤᱠᱟᱹ ᱫᱟᱲᱮᱭᱟᱜ ᱠᱟᱱ ᱜᱮᱭᱟ ᱤᱧ ᱚᱠᱟᱨᱮ ᱢᱤᱱᱟᱹᱧᱟ᱾ ᱟᱨ ᱡᱟᱦᱟᱸᱭ ᱠᱚ ᱨᱤᱞᱥ ᱠᱚᱯᱮ ᱧᱮᱞ ᱵᱟᱲᱟᱭ ᱜᱮᱭᱟ, ᱡᱟᱦᱟᱸᱭ ᱠᱚ ᱥᱳᱥᱟᱞ ᱢᱤᱰᱤᱭᱟ ᱨᱮ ᱟᱯᱰᱮᱴ ᱢᱮᱱᱟᱜ ᱯᱮᱭᱟ, ᱩᱱᱠᱩ ᱫᱚ ᱱᱚᱣᱟ ᱡᱟᱭᱜᱟ ᱫᱚᱯᱮ ᱴᱷᱤᱠᱟᱹ ᱠᱟᱜ ᱜᱮᱭᱟ᱾ ᱟᱨ ᱛᱮᱦᱮᱧ ᱤᱧ ᱞᱟᱹᱭ ᱥᱚᱫᱚᱨ ᱟᱯᱮ ᱠᱟᱱᱟ ᱪᱮ ᱵᱟᱝᱟ, ᱱᱚᱣᱟ ᱡᱟᱭᱜᱟ ᱫᱚ ᱵᱷᱩᱵᱽᱱᱮᱥᱚᱨ ᱨᱮ ᱢᱮᱱᱟᱜᱼᱟ᱾ ᱡᱟᱦᱟᱸᱭ ᱠᱚᱯᱮ ᱵᱟᱲᱟᱭ ᱟᱠᱟᱫᱼᱟ ᱩᱱᱠᱩ ᱫᱚ ᱴᱷᱤᱠ ᱜᱮᱭᱟ, ᱟᱨ ᱡᱟᱦᱟᱸᱭ ᱠᱚ ᱵᱟᱯᱮ ᱵᱟᱲᱟᱭ ᱞᱮᱫᱟ ᱩᱱᱠᱩ ᱦᱚᱸᱧ ᱞᱟᱹᱭ ᱥᱚᱫᱚᱨ ᱟᱯᱮ ᱠᱟᱱᱟ᱾ ᱱᱚᱣᱟ ᱡᱟᱭᱜᱟ ᱫᱚ ᱵᱷᱩᱵᱽᱱᱮᱥᱚᱨ ᱨᱮ ᱢᱮᱱᱟᱜᱼᱟ᱾ ᱟᱨ ᱟᱵᱚ ᱥᱟᱱᱛᱟᱲ ᱠᱚᱣᱟᱜ ᱡᱟᱦᱟᱸ ᱵᱚᱥᱛᱤ ᱢᱮᱱᱟᱜᱼᱟ, ᱥᱟᱞᱤᱭᱟᱥᱟᱹᱭ, ᱵᱤᱨᱵᱟᱥᱟ, ᱵᱟᱦᱟ ᱯᱷᱟᱨᱟᱢ, ᱟᱸᱡᱚᱢ ᱠᱟᱜ ᱜᱮᱭᱟ ᱯᱮ? ᱚᱱᱮ ᱚᱱᱟ ᱵᱚᱥᱛᱤ ᱠᱚ ᱯᱟᱨᱚᱢ ᱠᱟᱛᱮᱫ ᱱᱚᱣᱟ ᱡᱟᱭᱜᱟ ᱧᱟᱢᱚᱜᱼᱟ᱾ ᱱᱚᱣᱟ ᱨᱮᱱᱟᱜ ᱮᱨᱤᱭᱟ ᱦᱩᱭᱩᱜ ᱠᱟᱱᱟ ᱪᱚᱱᱫᱨᱚᱥᱮᱠᱷᱚᱨᱯᱩᱨ, ᱞᱮᱱᱰᱥᱠᱮᱯ ᱛᱟᱭ ᱦᱩᱭᱩᱜ ᱠᱟᱱᱟ ᱪᱚᱱᱫᱨᱚᱥᱮᱠᱷᱚᱨᱯᱩᱨ᱾ ᱟᱨ ᱱᱚᱜᱼᱚᱭ ᱱᱤᱛᱚᱜ ᱤᱧ ᱮᱠᱡᱟᱢ ᱮᱢ ᱤᱧ ᱥᱮᱱ ᱞᱮᱱᱟ, ᱛᱚ ᱮᱠᱡᱟᱢ ᱮᱢ ᱠᱷᱚᱱ ᱨᱩᱣᱟᱹᱲ ᱠᱟᱛᱮᱫ ᱱᱚᱣᱟ ᱡᱟᱭᱜᱟ ᱥᱮᱫ ᱛᱮᱜᱮᱧ ᱨᱩᱣᱟᱹᱲ ᱠᱟᱱᱟ, ᱱᱚᱣᱟ ᱦᱚᱨ ᱥᱮᱫ ᱛᱮᱜᱮᱧ ᱨᱩᱣᱟᱹᱲ ᱠᱟᱱᱟ᱾ ᱟᱫᱚᱧ ᱢᱮᱱᱮᱫᱼᱟ ᱦᱟᱯᱮ ᱱᱟᱥᱮ ᱫᱷᱟᱨᱟᱧ ᱞᱟᱹᱭ ᱧᱚᱜ ᱟᱠᱚ ᱨᱮᱜᱮ, ᱯᱟᱞᱮᱫ ᱠᱚ ᱩᱭᱦᱟᱹᱨ ᱵᱟᱲᱟᱭᱮᱫ ᱜᱮ ᱱᱚᱣᱟ ᱠᱚᱨᱮ ᱜᱮ ᱩᱱᱟᱹᱜ ᱰᱷᱮᱨ ᱨᱤᱞᱥ ᱠᱚ ᱵᱮᱱᱟᱣ ᱟᱠᱟᱫ, ᱚᱱᱟ ᱡᱟᱭᱜᱟ ᱫᱚ ᱚᱠᱟᱨᱮ ᱢᱮᱱᱟᱜᱼᱟ? ᱱᱚᱣᱟ ᱡᱟᱭᱜᱟ ᱫᱚ ᱦᱩᱭᱩᱜ ᱠᱟᱱᱟ ᱛᱟᱵᱚᱱ ᱵᱷᱩᱵᱽᱱᱮᱥᱚᱨ ᱨᱮ᱾ ᱟᱨ ᱱᱚᱣᱟ ᱫᱚ ᱪᱮᱫ ᱤᱧ ᱢᱮᱛᱟᱢᱟ, ᱟᱹᱰᱤ ᱫᱤᱱ ᱠᱷᱚᱱ 3.5 ᱢᱟᱥ, 4 ᱢᱟᱥ ᱠᱷᱚᱱ ᱱᱚᱣᱟ ᱡᱟᱭᱜᱟ ᱨᱮ ᱯᱩᱨᱟᱹ ᱠᱟᱹᱢᱤ ᱪᱟᱹᱞᱩ ᱟᱠᱟᱱᱟ᱾ ᱚᱱᱟ ᱦᱚᱨ ᱠᱚᱫᱚ ᱱᱤᱛᱚᱜ ᱱᱤᱛᱚᱜ ᱜᱮ ᱵᱮᱱᱟᱣ ᱟᱠᱟᱱᱟ᱾ ᱚᱱᱟ ᱞᱟᱹᱜᱤᱫ ᱱᱚᱣᱟ ᱫᱚᱠᱚ ᱧᱩᱛᱩᱢ ᱟᱠᱟᱫ ᱱᱤᱭᱩ ᱨᱳᱰ, ᱱᱤᱭᱩ ᱨᱳᱰ ᱦᱚᱸᱠᱚ ᱧᱩᱛᱩᱢ ᱟᱠᱟᱫ, ᱟᱨ ᱠᱚᱯᱚᱞᱥ ᱯᱚᱭᱮᱱᱴ ᱦᱚᱸᱠᱚ ᱢᱮᱱᱟ᱾ ᱟᱨ ᱠᱟᱹᱴᱤᱡ ᱧᱩᱛ ᱧᱚᱜ ᱮᱱᱠᱷᱟᱱ ᱠᱚᱯᱚᱞᱥ ᱯᱚᱭᱮᱱᱴ ᱦᱚᱸ ᱵᱮᱱᱟᱜᱼᱟ ᱱᱚᱣᱟ ᱫᱚ᱾ ᱟᱨ ᱱᱚᱣᱟ ᱥᱴᱨᱤᱴ ᱞᱟᱭᱤᱴ ᱠᱚᱫᱚ ᱱᱤᱛᱚᱜ ᱜᱮᱠᱚ ᱞᱟᱜᱟᱣ ᱟᱠᱟᱫ, ᱱᱚᱣᱟ ᱡᱟᱦᱟᱸ ᱯᱮ ᱧᱮᱞᱮᱫ ᱥᱴᱨᱤᱴ ᱞᱟᱭᱤᱴ ᱱᱤᱛᱚᱜ ᱜᱮᱠᱚ ᱞᱟᱜᱟᱣ ᱟᱠᱟᱫ, ᱢᱟᱲᱟᱝ ᱫᱚ ᱵᱟᱭ ᱛᱟᱦᱮᱸ ᱞᱮᱱᱟ ᱛᱟᱦᱮᱸᱫ᱾ ᱟᱨ ᱱᱚᱣᱟ ᱵᱤᱞᱰᱤᱝ ᱯᱟᱹᱪᱷᱞᱟᱹ ᱥᱮᱫ ᱜᱮ ᱦᱟᱱᱮ ᱯᱮ ᱧᱮᱞ ᱫᱟᱲᱮᱭᱟᱜ ᱠᱟᱱᱟ ᱯᱮ, ᱤᱧᱟᱹᱜ ᱥᱤᱫᱷᱟᱹ ᱨᱮ, ᱯᱩᱨᱟᱹ ᱯᱟᱹᱪᱷᱞᱟᱹ ᱥᱮᱫ ᱨᱮ ᱚᱸᱰᱮ ᱢᱮᱱᱟᱜᱼᱟ ᱩᱛᱠᱚᱞ ᱦᱚᱥᱯᱤᱴᱟᱞ᱾ ᱩᱛᱠᱚᱞ ᱦᱚᱥᱯᱤᱴᱟᱞ ᱢᱮᱱᱟᱜᱼᱟ᱾ ᱟᱨ ᱩᱛᱠᱚᱞ ᱦᱚᱥᱯᱤᱴᱟᱞ ᱠᱷᱚᱱ ᱥᱟᱭᱤᱰ ᱛᱮ ᱡᱟᱦᱟᱸ ᱦᱚᱨ ᱵᱟᱭ ᱥᱮᱱ ᱠᱟᱱᱟ, ᱢᱮᱱ ᱨᱳᱰ ᱠᱟᱱᱟ ᱢᱤᱫᱴᱤᱡ, ᱱᱚᱝᱠᱟᱱᱟᱜ ᱜᱮ ᱤᱭᱟᱹ ᱨᱳᱰ ᱠᱟᱱᱟ, ᱯᱤᱪᱩ ᱨᱳᱰ ᱠᱟᱱᱟ᱾ ᱩᱛᱠᱚᱞ ᱦᱚᱥᱯᱤᱴᱟᱞ ᱥᱟᱭᱤᱰ ᱛᱮ ᱡᱟᱦᱟᱸ ᱯᱤᱪᱩ ᱨᱳᱰ, ᱚᱱᱮ ᱚᱱᱟ ᱦᱟᱱᱛᱮ ᱯᱟᱥᱴᱟ ᱨᱳᱰ ᱵᱟᱝ ᱪᱮ, ᱚᱱᱟ ᱨᱳᱰ ᱜᱮ ᱯᱩᱨᱟᱹ ᱥᱤᱫᱷᱟᱹ ᱥᱮᱱ ᱠᱟᱱᱟ᱾ ᱚᱱᱟ ᱯᱤᱪᱩ ᱨᱳᱰ ᱛᱮᱜᱮ ᱥᱤᱫᱷᱟᱹ ᱯᱮ ᱥᱮᱱᱚᱜ ᱠᱷᱟᱱ, ᱟᱵᱚᱣᱟᱜ ᱪᱮᱫ ᱤᱧ ᱢᱮᱛᱟ ᱯᱮᱭᱟ, ᱡᱟᱦᱮᱨ, ᱡᱟᱦᱟᱸ ᱪᱮ ᱱᱟᱜ ᱥᱚᱨᱦᱟᱭ ᱡᱚᱦᱚᱜ ᱠᱚ, ᱵᱟᱦᱟ ᱵᱚᱸᱜᱟ ᱡᱚᱦᱚᱜ ᱠᱚ ᱟᱵᱚ ᱥᱟᱱᱛᱟᱲ ᱠᱚ ᱚᱸᱰᱮ ᱜᱮᱠᱚ ᱥᱮᱱᱚᱜᱼᱟ᱾ ᱟᱨ ᱚᱸᱰᱮ ᱜᱮ ᱛᱟᱵᱚᱱ ᱡᱟᱦᱟᱱᱟᱜ ᱡᱚᱛᱚᱣᱟᱜ ᱵᱚᱸᱜᱟ ᱵᱩᱨᱩ ᱠᱟᱹᱢᱤ ᱠᱚ, ᱯᱨᱳᱜᱨᱟᱢ ᱠᱚ ᱡᱚᱛᱚ ᱚᱸᱰᱮ ᱜᱮ ᱦᱩᱭᱩᱜᱼᱟ᱾ ᱟᱫᱚ ᱚᱱᱟ ᱦᱚᱸᱧ ᱞᱟᱹᱭ ᱥᱚᱫᱚᱨ ᱟᱯᱮ ᱠᱟᱱᱟ ᱡᱮ ᱵᱟᱝᱟ ᱢᱟᱨᱪ ᱢᱟᱥ ᱨᱮᱱᱟᱜ 17 ᱛᱟᱹᱨᱤᱠᱷ ᱱᱤᱭᱟᱹ ᱯᱨᱳᱜᱨᱟᱢ ᱢᱮᱱᱟᱜᱼᱟ ᱚᱸᱰᱮ ᱜᱮ᱾ ᱚᱸᱰᱮ ᱜᱮ ᱱᱟᱜ ᱵᱚᱸᱜᱟ ᱵᱩᱨᱩ ᱠᱟᱹᱢᱤ ᱠᱚ ᱡᱚᱛᱚᱣᱟᱜ ᱦᱩᱭᱩᱜᱼᱟ᱾ ᱟᱫᱚ ᱡᱟᱦᱟᱸᱭ ᱠᱚ ᱛᱟᱵᱚᱱ ᱵᱷᱩᱵᱽᱱᱮᱥᱚᱨ ᱨᱮ ᱢᱮᱱᱟᱜ ᱯᱮᱭᱟ ᱟᱨ ᱡᱟᱦᱟᱸᱭ ᱠᱚ ᱵᱷᱩᱵᱽᱱᱮᱥᱚᱨ ᱠᱷᱚᱱ ᱥᱟᱺᱜᱤᱧ ᱨᱮ ᱢᱮᱱᱟᱜ ᱯᱮᱭᱟ, ᱪᱮᱥᱴᱟᱭ ᱢᱟ ᱦᱤᱡᱩᱜ ᱞᱟᱹᱜᱤᱫ ᱛᱮ᱾ ᱵᱟᱦᱟ ᱵᱚᱸᱜᱟ ᱠᱟᱛᱷᱟ ᱠᱟᱱᱟ᱾ ᱱᱚᱜᱼᱚᱭ ᱱᱤᱛᱚᱜ 6-7 ᱢᱟᱥ ᱦᱩᱭᱱᱟ, ᱱᱚᱰᱮᱱᱟᱜ ᱠᱟᱹᱢᱤ ᱠᱚᱫᱚ ᱯᱩᱨᱟᱹᱣ ᱧᱚᱜ ᱟᱠᱟᱱᱟ᱾ ᱡᱚᱛᱚ ᱠᱟᱹᱢᱤ ᱫᱚ ᱵᱟᱝᱟ, ᱟᱫᱷᱟ ᱠᱟᱹᱢᱤ ᱫᱚ ᱱᱚᱜᱼᱚᱭ ᱱᱤᱛᱚᱜ ᱦᱚᱸ ᱪᱟᱹᱞᱩ ᱟᱠᱟᱱ ᱜᱮᱭᱟ, ᱵᱟᱭ ᱯᱩᱨᱟᱹᱣ ᱟᱠᱟᱱ ᱜᱮᱭᱟ᱾ ᱱᱚᱣᱟ ᱵᱤᱞᱰᱤᱝ ᱠᱚᱫᱚ ᱱᱚᱜᱼᱚᱭ 2-3 ᱢᱟᱥ ᱠᱷᱚᱱ ᱡᱟᱹᱥᱛᱤ ᱦᱩᱭ ᱜᱚᱫᱚᱜᱼᱟ ᱯᱟᱞᱮᱫ ᱠᱚ ᱪᱷᱩᱴᱟᱹᱣ ᱟᱠᱟᱱᱟ ᱵᱮᱱᱟᱣ ᱞᱟᱹᱜᱤᱫ ᱛᱮ᱾ ᱟᱫᱚ ᱯᱩᱨᱟᱹᱣ ᱫᱚ ᱵᱟᱭ ᱯᱩᱨᱟᱹᱣ ᱟᱠᱟᱱᱟ, ᱟᱫᱷᱟ ᱠᱟᱹᱢᱤ ᱱᱤᱛᱚᱜ ᱵᱟᱹᱠᱤ ᱢᱮᱱᱟᱜ ᱜᱮᱭᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ ᱱᱚᱜᱼᱚ ᱱᱚᱝᱠᱟ ᱚᱵᱚᱥᱛᱟ᱾ ᱟᱨ ᱱᱚᱣᱟ ᱨᱳᱰ ᱫᱚ ᱱᱤᱛᱚᱜ ᱫᱚ ᱯᱩᱨᱟᱹ ᱴᱷᱤᱠ ᱮᱱᱟ, ᱯᱩᱨᱟᱹ ᱱᱟᱯᱟᱭ᱾ ᱟᱨ ᱠᱟᱹᱴᱤᱡ ᱠᱷᱟᱱ ᱜᱮ ᱱᱚᱰᱮ ᱱᱟᱦᱟᱜ ᱯᱩᱨᱟᱹ ᱟᱵᱚ ᱤᱱᱰᱤᱭᱟᱱ ᱯᱷᱞᱟᱜ ᱡᱟᱦᱟᱸ ᱠᱟᱞᱟᱨ ᱢᱮᱱᱟᱜᱼᱟ ᱪᱮ, ᱪᱮᱛᱟᱱ ᱨᱮ ᱚᱨᱮᱧᱡᱽ, ᱛᱟᱞᱟᱨᱮ ᱦᱳᱣᱟᱭᱤᱴ ᱟᱨ ᱞᱟᱛᱟᱨ ᱨᱮᱫᱚ ᱦᱩᱭᱩᱜ ᱠᱟᱱᱟ ᱜᱨᱤᱱ, ᱚᱱᱮ ᱚᱱᱟ ᱠᱟᱞᱟᱨ ᱨᱮᱱᱟᱜ ᱞᱟᱭᱤᱴ ᱡᱩᱞᱩᱜᱼᱟ, ᱟᱹᱰᱤ ᱱᱟᱯᱟᱭ ᱧᱮᱞᱚᱜᱼᱟ᱾ ᱡᱩᱫᱤ ᱱᱟᱦᱟᱜ ᱠᱞᱤᱯ ᱠᱚᱧ ᱫᱟᱲᱮᱭᱟᱜᱼᱟ, ᱚᱱᱟ ᱠᱞᱤᱯ ᱠᱚᱧ ᱞᱟᱜᱟᱣ ᱠᱟᱜᱼᱟ ᱛᱟᱵᱚᱱ᱾ ᱟᱨ ᱛᱟᱯᱚᱨ ᱜᱟᱛᱮ ᱠᱚ, ᱱᱚᱣᱟ ᱯᱮ ᱧᱮᱞ ᱫᱟᱲᱮᱭᱟᱜ ᱠᱟᱱ ᱜᱮᱭᱟ, ᱢᱮᱱ ᱨᱳᱰ ᱵᱷᱤᱲᱟᱹᱣ ᱨᱮᱜᱮ ᱢᱮᱱᱟᱜᱼᱟ ᱩᱛᱠᱚᱲ ᱦᱚᱥᱯᱤᱴᱟᱞ᱾ ᱟᱨ ᱩᱛᱠᱚᱲ ᱦᱚᱥᱯᱤᱴᱟᱞ ᱠᱷᱚᱱ ᱱᱟᱥᱮ ᱫᱷᱟᱨᱟ ᱯᱟᱨᱚᱢ ᱮᱱ ᱠᱷᱟᱱ ᱜᱮ ᱧᱟᱢᱚᱜ ᱠᱟᱱᱟ ᱱᱚᱣᱟ ᱱᱤᱭᱩ ᱨᱳᱰ, ᱱᱤᱭᱩ ᱵᱤᱞᱰᱤᱝ᱾ ᱟᱨ ᱡᱟᱦᱟᱸ ᱪᱮ ᱤᱧ ᱛᱮᱦᱮᱧᱟᱜ ᱵᱷᱤᱰᱤᱭᱳ ᱨᱤᱧ ᱫᱮᱠᱷᱟᱣ ᱟᱠᱟᱫ ᱯᱮᱭᱟ ᱪᱮ ᱵᱟᱝᱟ ᱢᱤᱫᱴᱤᱡ ᱨᱤᱞᱥ ᱯᱚᱭᱮᱱᱴ ᱢᱮᱱᱛᱮ, ᱟᱨ ᱨᱤᱞᱥ ᱯᱚᱭᱮᱱᱴ ᱥᱟᱶᱛᱮ ᱱᱚᱣᱟ ᱦᱚᱸ ᱢᱤᱫᱴᱤᱡ ᱠᱚᱯᱚᱞᱥ ᱯᱚᱭᱮᱱᱴ ᱠᱟᱱᱟ᱾ ᱟᱨ ᱠᱟᱹᱴᱤᱡ ᱥᱤᱸᱜᱟᱹᱲ ᱵᱮᱲᱟ ᱮᱱ ᱠᱷᱟᱱ ᱜᱮ ᱱᱚᱰᱮ ᱫᱚ ᱟᱨ ᱪᱮᱫ ᱤᱧ ᱢᱮᱱᱟ, ᱵᱩᱡᱷᱟᱹᱜ ᱠᱟᱱ ᱜᱮᱭᱟ ᱯᱮ ᱛᱟᱵᱚᱱ ᱜᱟᱛᱮ ᱠᱚ᱾ ᱟᱨ ᱱᱚᱰᱮ ᱜᱮ ᱡᱟᱦᱟᱸ ᱛᱤᱱᱟᱹᱜ ᱨᱤᱞ ᱥᱴᱟᱨ ᱠᱚ ᱢᱮᱱᱟᱜ ᱠᱚᱣᱟ, ᱡᱚᱛᱚ ᱱᱚᱰᱮ ᱜᱮᱯᱮ ᱧᱟᱢ ᱠᱚᱣᱟ᱾ ᱡᱟᱦᱟᱸ ᱛᱤᱱᱟᱹᱜ ᱤᱭᱩᱴᱩᱵᱟᱨ ᱠᱚ, ᱡᱟᱦᱟᱸ ᱛᱤᱱᱟᱹᱜ ᱥᱳᱥᱟᱞ ᱢᱤᱰᱤᱭᱟ ᱤᱱᱯᱷᱞᱩᱭᱮᱱᱥᱟᱨ ᱠᱚ, ᱡᱚᱛᱚ ᱱᱚᱰᱮ ᱜᱮᱯᱮ ᱧᱟᱢ ᱠᱚᱣᱟ᱾ ᱟᱨ ᱱᱚᱣᱟ ᱜᱮ ᱱᱤᱭᱩ ᱨᱳᱰ ᱧᱩᱛᱩᱢ ᱛᱮ, ᱱᱤᱭᱩ ᱵᱤᱞᱰᱤᱝ ᱧᱩᱛᱩᱢ ᱛᱮ ᱱᱚᱣᱟ ᱜᱮ ᱯᱷᱮᱢᱟᱥ ᱟᱠᱟᱱᱟ᱾ ᱟᱨ ᱡᱟᱦᱟᱸ ᱛᱤᱥ ᱡᱩᱫᱤ ᱟᱯᱮ ᱠᱚ ᱫᱟᱣ ᱯᱮ ᱧᱟᱢᱟ, ᱮᱱᱠᱷᱟᱱ ᱱᱚᱣᱟ ᱡᱟᱭᱜᱟ ᱫᱚ ᱱᱤᱦᱟᱹᱛᱤ ᱦᱤᱡᱩᱜ ᱯᱮ᱾ ᱵᱷᱤᱰᱤᱭᱳ ᱨᱮᱫᱚ ᱯᱟᱞᱮ ᱩᱱᱟᱹᱜ ᱱᱟᱯᱟᱭ ᱵᱟᱭ ᱧᱮᱞᱚᱜ ᱠᱟᱱᱟ, ᱢᱮᱱᱠᱷᱟᱱ ᱥᱩᱨ ᱠᱷᱚᱱ ᱫᱚ ᱱᱟᱯᱟᱭ ᱜᱮ ᱵᱩᱡᱷᱟᱹᱜᱼᱟ᱾ ᱢᱟ ᱛᱚᱵᱮ ᱜᱟᱛᱮ ᱠᱚ, ᱛᱮᱦᱮᱧᱟᱜ ᱵᱞᱚᱜ ᱫᱚ ᱱᱚᱰᱮ ᱜᱮᱵᱚᱱ ᱢᱩᱪᱟᱹᱫᱟ᱾ ᱟᱨ ᱡᱚᱛᱚ ᱠᱚᱜᱮ ᱡᱚᱦᱟᱨ᱾